ᱥᱟᱱᱟᱢ ᱠᱚ ᱪᱮᱫ ᱞᱮᱠᱟ ᱯᱮ ᱟᱸᱜᱟᱭᱮᱱ ᱛᱟᱵᱚᱱᱟ? ᱱᱟᱯᱟᱭ ᱜᱮᱯᱮ ᱟᱸᱜᱟ ᱵᱟᱲᱟᱭᱮᱱᱟ ᱯᱟᱥᱮ? ᱟᱞᱮ ᱦᱚᱸ ᱱᱟᱯᱟᱭ ᱜᱮᱞᱮ ᱟᱸᱜᱟᱭᱮᱱᱟ᱾ ᱛᱮᱦᱮᱧ ᱫᱚ ᱢᱚᱡᱽ ᱜᱮ ᱥᱮᱨᱢᱟ ᱠᱚ ᱨᱤᱞᱟᱹᱢᱟᱞᱟᱭ ᱯᱷᱟᱸᱠ ᱠᱟᱜᱼᱟ, ᱠᱟᱹᱴᱤᱡ ᱨᱤᱢᱤᱞ ᱫᱚ ᱧᱮᱞ ᱫᱚ ᱧᱮᱞᱚᱜ ᱠᱟᱱ ᱜᱮᱭᱟ᱾ ᱟᱫᱚ ᱛᱮᱦᱮᱧ ᱫᱚ ᱪᱮᱫ ᱠᱚ ᱠᱟᱹᱢᱤ ᱦᱩᱭᱩᱜᱼᱟ ᱱᱟᱦᱟᱜ? ᱪᱟᱣᱞᱮᱢ ᱥᱟᱯᱷᱟᱭᱮᱫᱟ? ᱱᱚᱜᱼᱚ ᱱᱟ ᱪᱟᱣᱞᱮ, ᱱᱚᱣᱟᱢ ᱫᱟᱠᱟᱭ ᱛᱮᱦᱮᱧ᱾ ᱦᱟᱴᱟᱜ ᱨᱮ ᱪᱟᱣᱞᱮ ᱜᱩᱢ ᱥᱟᱯᱷᱟᱭᱮᱫ ᱠᱟᱱ ᱛᱟᱞᱮᱭᱟ᱾ ᱛᱮᱦᱮᱧ ᱫᱚ ᱱᱚᱣᱟ ᱪᱟᱣᱞᱮ ᱞᱮ ᱫᱟᱠᱟᱭᱟ, ᱜᱩᱢ ᱥᱟᱯᱷᱟ᱾ ᱟᱹᱰᱤ ᱢᱚᱡᱽ ᱜᱩᱢ ᱥᱟᱯᱷᱟ ᱧᱚᱜ ᱫᱟ, ᱤᱱᱟᱹ ᱠᱟᱛᱮ ᱫᱟᱠᱟ ᱪᱚᱸᱫᱟ ᱦᱩᱭᱩᱜᱼᱟ᱾ ᱪᱮᱫ ᱠᱚᱞᱮ ᱩᱛᱩᱭᱟ ᱱᱟᱦᱟᱜ, ᱚᱱᱛᱮ ᱟᱨᱦᱚᱸᱧ ᱧᱮᱞ ᱦᱚᱪᱚ, ᱫᱩᱞ ᱵᱟᱲᱟ ᱦᱩᱭᱩᱜ ᱱᱚᱣᱟ ᱠᱚᱨᱮ᱾ ᱱᱮᱛᱟᱨ ᱫᱚ ᱥᱤᱛᱩᱝ ᱨᱟᱸᱜᱟᱣ ᱤᱫᱤᱭᱮᱫᱟ ᱛᱚ, ᱟᱫᱚ ᱚᱱᱟ ᱤᱭᱟᱹᱛᱮ ᱫᱟᱜ ᱫᱚ ᱫᱩᱞ ᱤᱫᱤ ᱦᱩᱭᱩᱜᱼᱟ ᱱᱚᱣᱟ ᱠᱚ ᱵᱟᱦᱟ ᱨᱮ᱾ ᱥᱤᱛᱩᱝ ᱛᱮ ᱨᱟᱸᱜᱟᱣ ᱤᱫᱤ ᱠᱟᱱᱛᱮ ᱫᱟᱜ ᱦᱚᱸ ᱱᱮᱛᱟᱨ ᱫᱚ ᱥᱤᱛᱩᱝ ᱫᱟᱭ, ᱟᱨ ᱱᱚᱣᱟ ᱠᱚ ᱵᱟᱦᱟ ᱠᱚᱨᱮ ᱫᱟᱜ ᱠᱚ ᱫᱩᱞ ᱦᱩᱭᱩᱜᱼᱟ᱾ ᱪᱟᱥ ᱵᱟᱲᱟ ᱠᱟᱜᱼᱟ, ᱵᱟᱦᱟ ᱵᱟᱲᱟ ᱟᱠᱟᱱ ᱯᱮ ᱧᱮᱞᱮᱫ ᱠᱟᱱᱟ ᱱᱚᱣᱟ ᱠᱚᱨᱮ᱾ ᱢᱚᱴᱟ ᱢᱚᱴᱟ ᱡᱚ ᱠᱟᱱᱟ, ᱡᱚ ᱫᱚ ᱟᱹᱰᱤ ᱢᱚᱡᱽ ᱡᱚ ᱠᱟᱱᱟ᱾ ᱱᱚᱝᱠᱟ ᱜᱮ ᱡᱟᱣᱜᱮ ᱡᱚ ᱵᱟᱲᱟᱜᱼᱟ ᱟᱨ ᱟᱹᱰᱤ ᱫᱟᱹᱞ ᱦᱩᱭᱩᱜᱼᱟ᱾ ᱪᱟᱞᱟᱣᱮᱱ ᱵᱚᱪᱷᱚᱨ ᱞᱮ ᱪᱟᱥ ᱞᱮᱫ ᱛᱟᱵᱚᱱᱟ ᱱᱚᱝᱠᱟ ᱜᱮ᱾ ᱮᱠᱷᱚᱱ ᱫᱚ ᱨᱟᱦᱮᱲ ᱵᱟᱲᱜᱮ ᱠᱟᱱ ᱛᱟᱞᱮᱭᱟ ᱱᱚᱣᱟ ᱱᱟᱠᱷᱟ ᱫᱚ᱾ ᱟᱵᱚ ᱧᱮᱞᱮᱫ ᱠᱟᱱᱟ ᱱᱚᱣᱟ ᱱᱟᱠᱷᱟᱛᱮ ᱜᱚᱴᱟ ᱜᱮ ᱵᱟᱦᱟ ᱠᱟᱱᱟ ᱱᱚᱣᱟ ᱠᱚᱨᱮ ᱱᱚᱝᱠᱟ᱾ ᱤᱱᱟᱹ ᱠᱟᱛᱮ ᱱᱚᱣᱟ ᱥᱟᱶᱛᱮ ᱵᱚᱱ ᱧᱮᱞᱮᱫ ᱠᱟᱱᱟ ᱱᱚᱜᱼᱚ ᱱᱚᱝᱠᱟ᱾ ᱱᱚᱜᱼᱚᱭ ᱱᱚᱣᱟ ᱫᱚ ᱮᱠᱮᱱ ᱨᱟᱦᱮᱲ ᱫᱟᱨᱮ ᱠᱟᱱᱟ᱾ ᱱᱚᱛᱮ ᱦᱚᱸ ᱱᱚᱜᱼᱚᱭ ᱨᱟᱦᱮᱲ ᱫᱟᱨᱮ ᱢᱚᱡᱽ ᱜᱮ ᱡᱚ ᱵᱟᱲᱟᱣ ᱠᱟᱱᱟ ᱢᱚᱡᱽ ᱜᱮ᱾ ᱤᱱᱟᱹ ᱠᱟᱛᱮ ᱱᱚᱣᱟ ᱱᱟᱠᱷᱟ ᱫᱚ ᱱᱚᱜᱼᱚᱭ ᱢᱟᱞᱦᱟᱱ ᱠᱚ ᱢᱮᱱᱟᱜ ᱛᱟᱞᱮᱭᱟ᱾ ᱢᱟᱞᱦᱟᱱ ᱠᱚ ᱱᱤᱛᱚᱜ ᱫᱚ ᱯᱩᱨᱟᱹᱭ ᱠᱚ, ᱯᱩᱨᱟᱹᱭ ᱟᱲᱟᱜ ᱠᱚ ᱢᱟᱲᱟᱝ ᱞᱮ ᱪᱟᱥ ᱵᱟᱲᱟ ᱟᱠᱟᱫᱼᱟ᱾ ᱛᱟᱠ ᱛᱟᱠ ᱨᱮ ᱩᱛᱩ ᱵᱟᱲᱟ ᱦᱩᱭᱩᱜ ᱠᱟᱱᱟ, ᱟᱹᱞᱩ ᱠᱚ ᱥᱚᱸᱜᱮ ᱢᱮᱥᱟᱞ ᱵᱟᱲᱟ᱾ ᱛᱤᱱᱟᱹᱜ ᱢᱚᱡᱽ ᱡᱚ ᱠᱟᱱᱟ᱾ ᱱᱚᱜᱼᱚᱭ ᱠᱚ ᱡᱚ ᱵᱟᱲᱟᱣ ᱠᱟᱱᱟ ᱢᱟᱞᱦᱟᱱ ᱠᱚ᱾ ᱱᱚᱜᱼᱚᱭ ᱡᱚᱜ ᱠᱟᱱ ᱜᱮᱭᱟ ᱱᱮᱛᱟᱨ ᱦᱚᱸ ᱟᱹᱰᱤ ᱢᱚᱡᱽ᱾ ᱫᱟᱜ ᱠᱚᱞᱮ ᱫᱩᱞ ᱤᱫᱤᱭᱟᱜ ᱠᱟᱱᱟ᱾ ᱤᱱᱟᱹ ᱠᱟᱛᱮ ᱦᱟᱱᱟ ᱱᱟᱠᱷᱟ ᱪᱮᱫ ᱠᱚᱞᱮ ᱪᱟᱥ ᱠᱟᱜᱼᱟ ᱚᱱᱛᱮ ᱨᱮ᱾ ᱚᱱᱟ ᱫᱚ ᱟᱱᱟᱨ ᱫᱟᱨᱮ ᱫᱟᱨᱮ ᱠᱟᱱ ᱛᱟᱞᱮᱭᱟ ᱱᱚᱜᱼᱚᱭ᱾ ᱟᱨᱦᱚᱸ ᱡᱚ ᱠᱟᱱᱟ, ᱱᱚᱜᱼᱚᱭ ᱠᱚ ᱡᱚᱜ ᱠᱟᱱᱟ᱾ ᱱᱚᱝᱠᱟ ᱜᱮ ᱨᱚᱦᱚᱭ ᱛᱟᱵᱚᱱ ᱯᱮ ᱟᱯᱮ ᱦᱚᱸ ᱟᱱᱟᱨ ᱫᱟᱨᱮ ᱠᱚ᱾ ᱟᱨ ᱱᱚᱜᱼᱚᱭ ᱟᱹᱰᱤ ᱢᱚᱡᱽ ᱡᱚ ᱵᱟᱲᱟ ᱠᱟᱱᱟ᱾ ᱦᱟᱱᱮ ᱠᱚ ᱢᱚᱴᱟ ᱡᱚᱜ ᱠᱟᱱ ᱱᱤᱛᱚᱜ ᱫᱚ, ᱦᱟᱱᱮ ᱠᱚ ᱮᱦᱚᱵ ᱵᱟᱲᱟ ᱠᱟᱱᱟ᱾ ᱟᱹᱰᱤ ᱢᱚᱡᱽ ᱡᱚ᱾ ᱵᱟᱦᱟ ᱫᱚ ᱟᱹᱰᱤ ᱥᱟᱹᱨᱫᱤ ᱵᱟᱦᱟ ᱠᱟᱱᱟ, ᱱᱚᱝᱠᱟ ᱯᱮ ᱧᱮᱞ ᱠᱟᱱᱟ᱾ ᱱᱚᱜᱼᱚᱭ ᱵᱟᱦᱟ᱾ ᱥᱩᱱᱫᱚᱨ ᱛᱮ ᱱᱚᱜᱼᱚᱭ ᱠᱚ᱾ ᱤᱱᱟᱹ ᱠᱟᱛᱮ ᱱᱚᱣᱟ ᱱᱟᱠᱷᱟ ᱟᱨᱦᱚᱸ ᱯᱮ ᱧᱮᱞᱮᱫ ᱠᱟᱱᱟ ᱢᱤᱫᱴᱟᱝ ᱯᱟᱯᱤᱛᱟ ᱫᱟᱨᱮ ᱠᱟᱱ ᱛᱟᱞᱮᱭᱟ ᱱᱚᱜᱼᱚ ᱱᱚᱰᱮ ᱠᱷᱚᱡ᱾ ᱚᱱᱟ ᱠᱚ ᱯᱟᱯᱤᱛᱟ ᱫᱟᱨᱮ ᱠᱟᱱᱟ ᱱᱚᱣᱟ᱾ ᱟᱫᱚ ᱱᱚᱣᱟ ᱫᱚ ᱵᱤᱞᱤ ᱠᱟᱱᱟ, ᱵᱤᱞᱤ ᱤᱧ ᱛᱤᱭᱳᱜ ᱛᱟᱵᱚᱱᱟ, ᱡᱚᱢ ᱵᱟᱲᱟ ᱠᱟᱜ ᱟᱹᱧ ᱞᱟᱦᱟ ᱛᱮᱦᱚᱸ, ᱛᱮᱦᱮᱧ ᱤᱧ ᱛᱤᱭᱳᱜ ᱛᱟᱵᱚᱱᱟ᱾ ᱚᱱᱟᱴᱟᱜ ᱵᱤᱞᱤ ᱠᱟᱱ ᱛᱟᱵᱚᱱᱟ, ᱚᱱᱟᱴᱟᱜ, ᱱᱤᱭᱟᱹᱴᱟᱜ ᱟᱹᱰᱤ ᱪᱮᱦᱨᱟ ᱵᱤᱞᱤ ᱠᱟᱱᱟ᱾ ᱛᱤᱭᱳᱜ ᱟᱵᱚᱱ, ᱪᱚᱞᱚ ᱵᱚᱱ ᱡᱚᱢ ᱞᱮᱜᱮ ᱛᱮᱦᱮᱧ ᱫᱚ᱾ ᱵᱤᱞᱤ ᱠᱟᱱᱟ, ᱴᱷᱤᱠ ᱜᱮᱭᱟ᱾ ᱯᱟᱯᱤᱛᱟ ᱵᱤᱞᱤ ᱠᱟᱱᱟ, ᱛᱤᱭᱳᱜ ᱛᱟᱵᱚᱱ ᱜᱮ, ᱩᱥᱩᱞ ᱧᱚᱜ ᱜᱮᱭᱟ, ᱠᱩᱨᱥᱤᱧ ᱞᱟᱜᱟᱣ ᱞᱮ ᱟᱨᱤᱧ ᱛᱤᱭᱳᱜ ᱛᱟᱵᱚᱱᱟ᱾ ᱚᱸᱰᱮ ᱠᱚ ᱫᱮᱡᱚᱜ ᱠᱟᱱ ᱥᱮ ᱠᱟᱨᱫᱟ ᱠᱚ ᱧᱩᱨᱩᱜᱼᱟ, ᱧᱩᱨᱩᱭ ᱜᱮ᱾ ᱫᱟᱠᱟ ᱵᱚᱱ ᱡᱚᱢᱟ᱾ ᱱᱚᱣᱟᱴᱟᱜ ᱫᱚ ᱵᱟᱝ ᱵᱩᱡᱷᱟᱹᱣ ᱠᱟᱱᱟ, ᱱᱚᱣᱟᱴᱟᱜ ᱜᱮ ᱵᱩᱡᱷᱟᱹᱣ ᱠᱟᱱᱟ᱾ ᱚᱠᱟ ᱥᱮᱫ ᱠᱷᱚᱱ ᱱᱩᱲᱤ ᱠᱚ ᱡᱚᱨᱚ ᱟᱹᱧᱟ, ᱢᱟ ᱵᱟᱠᱷᱟᱱ ᱫᱚ ᱛᱷᱚᱛᱱᱟ ᱠᱚ ᱡᱚᱨᱚ ᱟᱹᱧᱟ᱾ ᱚᱠᱟᱨᱤᱧ ᱛᱤᱭᱳᱜ ᱮᱫᱟ? ᱱᱚᱜᱼᱚᱭ ᱞᱩᱲᱤ ᱠᱚ ᱛᱤᱭᱳᱜ ᱮᱱᱟ, ᱛᱤᱱᱟᱹᱜ ᱢᱚᱡᱽ᱾ ᱛᱤᱭᱳᱜ ᱞᱟᱹᱜᱤᱫ ᱵᱚᱱ, ᱡᱚᱢ ᱞᱟᱹᱜᱤᱫ ᱵᱚᱱ, ᱦᱟᱱᱛᱮ ᱦᱚᱭᱚ ᱞᱟᱹᱜᱤᱫ ᱵᱚᱱ ᱱᱤᱛᱚᱜ ᱫᱚ᱾ ᱟᱹᱜᱩ ᱠᱟᱜ ᱛᱟᱵᱚᱱᱟ, ᱛᱷᱚᱲᱟ ᱵᱚᱱ ᱟᱹᱨᱩᱵ ᱥᱟᱯᱷᱟ ᱧᱚᱜ ᱞᱟᱹᱜᱤᱫ᱾ ᱤᱱᱟᱹ ᱠᱟᱛᱮ ᱦᱚᱭᱚ ᱛᱟᱵᱚᱱ ᱟᱨ ᱵᱚᱱ ᱡᱚᱢᱟ᱾ ᱱᱟᱥᱮ ᱱᱟᱥᱮ ᱟᱹᱨᱩᱵ ᱥᱟᱯᱷᱟ ᱞᱟᱹᱜᱤᱫ, ᱤᱱᱟᱹ ᱠᱟᱛᱮ ᱦᱚᱭᱚ ᱠᱟᱛᱮ ᱵᱚᱱ ᱡᱚᱢ ᱠᱮᱫ ᱜᱮ᱾ ᱡᱚᱢ ᱞᱟᱹᱜᱤᱫ ᱵᱚᱱ ᱛᱤᱱᱟᱹᱜ ᱥᱤᱵᱤᱞᱟ, ᱱᱚᱜᱼᱚᱭ ᱡᱩᱞ ᱡᱩᱞ ᱵᱚᱱ ᱧᱮᱞᱮᱫ ᱠᱟᱱᱟ᱾ ᱪᱚᱞᱚ ᱵᱚᱱ ᱦᱚᱭᱚ ᱞᱟᱹᱜᱤᱫ᱾ ᱟᱹᱰᱤ ᱧᱮᱞᱚᱜ ᱠᱟᱱᱟ ᱢᱚᱡᱽ ᱜᱮ, ᱟᱹᱰᱤ ᱥᱤᱵᱤᱞ᱾ ᱥᱮᱛᱟᱜ ᱨᱮ ᱦᱚᱲᱢᱚ ᱞᱟᱹᱜᱤᱫ ᱟᱹᱰᱤ ᱢᱚᱡᱽ᱾ ᱥᱮᱛᱟᱜ ᱨᱮ ᱡᱚᱛᱚ ᱦᱚᱲ ᱠᱚ ᱵᱟᱲᱟᱭ ᱜᱮᱭᱟ, ᱡᱚᱢ ᱛᱤᱱᱟᱹᱜ ᱱᱚᱣᱟ ᱦᱚᱲᱢᱚ ᱞᱟᱹᱜᱤᱫ ᱡᱟᱹᱨᱩᱲᱟ ᱢᱮᱱᱛᱮ᱾ ᱛᱚ ᱪᱚᱞᱚ ᱦᱚᱭᱚ ᱥᱟᱹᱛ ᱞᱟᱹᱜᱤᱫ, ᱤᱱᱟᱹ ᱠᱟᱛᱮ ᱠᱮᱪᱟᱜ ᱠᱟᱛᱮ ᱡᱚᱢ ᱵᱚᱱ ᱞᱟᱜᱟᱜᱼᱟ᱾ ᱱᱚᱜᱼᱚᱭ ᱪᱚᱠᱟ ᱠᱚ ᱪᱷᱟᱰᱟᱣ ᱮᱱᱟ, ᱚᱸᱰᱮ ᱱᱟᱥᱮᱱᱟᱜ ᱵᱟᱹᱧ ᱪᱷᱟᱰᱟᱣ ᱠᱟᱜ ᱠᱟᱱᱟ, ᱪᱷᱟᱰᱟᱣ ᱜᱚᱫ ᱠᱟᱜ ᱜᱮ ᱱᱟᱥᱮᱱᱟᱜ᱾ ᱡᱚᱢ ᱞᱟᱹᱜᱤᱫ ᱨᱮᱰᱤᱭᱮᱱ ᱛᱟᱵᱚᱱᱟ᱾ ᱡᱚᱢ ᱟᱵᱚᱱ ᱱᱤᱛᱚᱜ ᱫᱚ ᱦᱮᱲᱮᱢ ᱦᱮᱲᱮᱢ ᱥᱤᱵᱤᱞ ᱥᱤᱵᱤᱞ᱾ ᱦᱚᱲᱢᱚ ᱞᱟᱹᱜᱤᱫ ᱛᱤᱱᱟᱹᱜ ᱢᱚᱡᱽ ᱡᱤᱱᱤᱥ ᱠᱟᱱᱟ ᱱᱚᱣᱟ, ᱡᱚᱛᱚ ᱦᱚᱲ ᱠᱚ ᱡᱚᱢ ᱵᱟᱲᱟ ᱟᱠᱟᱫ ᱜᱮᱭᱟ᱾ ᱚᱠᱚᱭ ᱠᱚ ᱵᱟᱯᱮ ᱡᱚᱢ ᱵᱟᱲᱟ ᱟᱠᱟᱫᱼᱟ, ᱱᱚᱝᱠᱟ ᱢᱮᱱᱟᱜ ᱠᱷᱟᱡ ᱚᱲᱟᱜ ᱨᱮ ᱵᱤᱞᱤᱜ ᱛᱟᱵᱚᱱᱟ, ᱚᱱᱟ ᱡᱚᱢ ᱯᱮ, ᱟᱨ ᱵᱟᱹᱱᱩᱜ ᱠᱷᱟᱡ ᱫᱚ ᱠᱤᱨᱤᱧ ᱠᱟᱛᱮ ᱡᱚᱢ ᱛᱟᱵᱚᱱ ᱯᱮ, ᱦᱚᱲᱢᱚ ᱞᱟᱹᱜᱤᱫ ᱟᱹᱰᱤ ᱡᱟᱹᱨᱩᱲᱟ ᱱᱚᱣᱟ ᱫᱚ᱾ ᱪᱚᱞᱚ ᱱᱚᱰᱮ ᱵᱚᱸᱠᱤᱧ ᱜᱮᱫ ᱠᱟᱜ ᱛᱟᱵᱚᱱᱟ, ᱤᱱᱟᱹ ᱠᱟᱛᱮ ᱡᱚᱢ ᱥᱮᱫ ᱵᱚᱱ ᱨᱮᱰᱤ᱾ ᱛᱤᱱᱟᱹᱜ ᱡᱩᱞ ᱡᱩᱞ ᱱᱚᱜᱼᱚᱭ ᱜᱮᱫ ᱠᱟᱜ ᱛᱟᱵᱚᱱᱟ, ᱤᱭᱟᱹ ᱦᱚᱸ ᱥᱟᱯᱷᱟ ᱠᱟᱜ ᱛᱟᱵᱚᱱᱟ, ᱛᱤᱱᱟᱹᱜ ᱢᱚᱡᱽ ᱧᱮᱞᱚᱜ ᱠᱟᱱᱟ ᱡᱚᱢ ᱨᱮ, ᱯᱩᱨᱟᱹ ᱵᱷᱤᱴᱟᱢᱤᱱ ᱱᱚᱣᱟ ᱡᱤᱱᱤᱥ ᱫᱚ ᱠᱟᱱᱟ, ᱞᱟᱡ ᱞᱟᱹᱜᱤᱫ ᱟᱹᱰᱤ ᱢᱚᱡᱽ ᱡᱤᱱᱤᱥ ᱠᱟᱱᱟ᱾ ᱱᱚᱜᱼᱚᱭ ᱜᱮᱫ ᱞᱟᱹᱜᱤᱫ ᱱᱤᱛᱚᱜ ᱫᱚ ᱜᱮᱫ ᱯᱩᱨᱟᱹ ᱠᱮᱫ ᱛᱟᱵᱚᱱᱟᱹᱧ, ᱛᱤᱱᱟᱹᱜ ᱢᱚᱡᱽ ᱱᱚᱜᱼᱚᱭ ᱜᱮᱫ ᱮᱱᱟ᱾ ᱟᱦᱟ, ᱛᱤᱱᱟᱹᱜ ᱢᱚᱡᱽ ᱱᱚᱜᱼᱚᱭ ᱧᱮᱞᱚᱜ ᱠᱟᱱᱟ᱾ ᱜᱮᱫ ᱠᱟᱴᱟ ᱠᱩᱴᱨᱟᱹ ᱦᱟᱹᱴᱤᱧ ᱵᱟᱲᱟ ᱞᱟᱹᱜᱤᱫ ᱱᱤᱛᱚᱜ ᱫᱚ ᱤᱱᱟᱹ ᱠᱟᱛᱮ ᱡᱚᱢ ᱵᱚᱱ ᱮᱦᱚᱵᱟ᱾ ᱪᱷᱟᱰᱟᱣ ᱦᱩᱭᱩᱜᱼᱟ ᱟᱨ ᱵᱚᱱ ᱡᱚᱢᱟ ᱢᱚᱡᱽ ᱜᱮ᱾ ᱱᱚᱜᱼᱚᱭ ᱡᱟᱝ ᱛᱮ ᱱᱟᱥᱮ ᱥᱟᱭᱤᱰ ᱠᱟᱜ ᱦᱩᱭᱩᱜᱼᱟ, ᱱᱚᱣᱟ ᱠᱚᱫᱚ ᱤᱛᱟᱹ ᱞᱟᱹᱜᱤᱫ ᱡᱟᱹᱨᱩᱲᱚᱜᱼᱟ ᱟᱨᱦᱚᱸ᱾ ᱚᱱᱠᱟᱧ ᱦᱚᱦᱚ ᱥᱟᱯᱷᱟ ᱜᱚᱫ ᱛᱟᱵᱚᱱᱟ ᱢᱤᱫ ᱜᱷᱟᱹᱲᱤᱡ ᱛᱮ᱾ ᱱᱚᱜᱼᱚᱭ ᱠᱚ ᱱᱚᱝᱠᱟ ᱪᱷᱟᱰᱟᱣ ᱵᱟᱲᱟ ᱜᱚᱫ ᱞᱮᱠᱷᱟᱡ ᱤᱱᱟᱹ ᱠᱟᱛᱮ ᱡᱚᱢ ᱨᱮ ᱢᱚᱡᱽ ᱜᱮ ᱪᱷᱟᱰᱟᱣ ᱛᱟᱵᱚᱱᱟ ᱚᱱᱟ ᱫᱚ᱾ ᱟᱨᱦᱚᱸ ᱱᱚᱣᱟ ᱠᱚ ᱪᱷᱟᱰᱟᱣ ᱜᱚᱫᱟ ᱱᱚᱜᱼᱚᱭ ᱠᱚ, ᱟᱨ ᱦᱟᱹᱴᱤᱧ ᱠᱟᱛᱮ ᱡᱚᱢ ᱵᱚᱱ ᱞᱟᱜᱟᱜᱼᱟ᱾ ᱛᱤᱱᱟᱹᱜ ᱥᱤᱵᱤᱞᱟ ᱢᱮᱱᱛᱮ ᱡᱚᱢ ᱠᱟᱛᱮ ᱚᱱᱟ ᱟᱨᱦᱚᱸᱧ ᱞᱟᱹᱭ ᱟᱵᱚᱱᱟ ᱛᱤᱱᱟᱹᱜ ᱥᱤᱵᱤᱞ ᱠᱟᱱᱟ ᱢᱮᱱᱛᱮ, ᱯᱟᱯᱤᱛᱟ ᱵᱤᱞᱤ ᱨᱮᱱᱟᱜ ᱛᱤᱱᱟᱹᱜ ᱦᱮᱲᱮᱢ ᱟᱨ ᱥᱤᱵᱤᱞ᱾ ᱚᱱᱟ ᱦᱚᱸ ᱪᱷᱟᱲᱟ ᱞᱟᱹᱜᱤᱫ ᱪᱚᱞᱚ ᱟᱨᱦᱚᱸ ᱞᱟᱦᱟ ᱥᱮᱫ ᱵᱚᱱ ᱧᱮᱞᱟ᱾ ᱱᱚᱣᱟ ᱨᱮᱦᱚᱸ ᱛᱷᱚᱲᱟ, ᱱᱚᱣᱟ ᱨᱮ ᱛᱷᱚᱲᱟ ᱚᱱᱠᱟᱧ ᱜᱮᱫ ᱠᱮᱫᱟ᱾ ᱪᱚᱞᱚ ᱱᱤᱛᱚᱜ ᱫᱚᱵᱚᱱ ᱡᱚᱢ ᱞᱮᱜᱮ, ᱟᱨ ᱱᱚᱣᱟ ᱫᱚ ᱟᱨᱦᱚᱸ ᱥᱟᱨᱮᱡ ᱵᱟᱨᱮᱡ ᱢᱮᱱᱟᱜ ᱛᱟᱵᱚᱱᱟ, ᱩᱱᱠᱩ ᱵᱚᱱ ᱡᱚᱢ ᱦᱚᱪᱚ ᱠᱚᱣᱟ᱾ ᱪᱚᱞᱚ ᱡᱚᱢ ᱞᱮᱜᱮ᱾ ᱟᱹᱰᱤ ᱧᱩᱨᱩ ᱥᱤᱵᱤᱞ ᱠᱟᱱᱟ᱾ ᱟᱞᱮ ᱫᱟᱨᱮ ᱦᱚᱸᱞᱮ ᱨᱚᱦᱚᱭ ᱠᱟᱜᱼᱟ ᱛᱚ, ᱟᱨ ᱟᱭᱢᱟ ᱫᱤᱱ ᱞᱮ ᱡᱚᱢ ᱵᱟᱲᱟ ᱠᱟᱜᱼᱟ, ᱩᱱ ᱡᱚᱠᱷᱚᱱ ᱫᱚ ᱵᱟᱹᱧ ᱩᱫᱩᱜ ᱫᱟᱲᱮ ᱠᱟᱜ ᱯᱮᱭᱟ, ᱛᱮᱦᱮᱧ ᱩᱫᱩᱜ ᱠᱟᱜ ᱯᱮᱭᱟ ᱡᱮ ᱟᱹᱰᱤ ᱥᱤᱵᱤᱞ ᱠᱟᱱᱟ ᱢᱮᱱᱛᱮ᱾ ᱱᱚᱣᱟ ᱛᱤᱱᱟᱹᱜ ᱥᱤᱵᱤᱞ ᱟᱹᱭᱠᱟᱹᱜ ᱠᱟᱱᱟ, ᱡᱚᱢ ᱞᱮ ᱛᱟᱵᱚᱱ ᱜᱤᱧ᱾ ᱪᱚᱞᱚ ᱛᱚᱵᱮ᱾ ᱢᱮᱱᱟᱜ ᱠᱚᱣᱟ, ᱩᱱᱠᱩ ᱦᱚᱸᱞᱤᱧ ᱦᱟᱹᱴᱤᱧ ᱠᱚᱣᱟ᱾ ᱱᱚᱣᱟ ᱫᱚ ᱤᱧᱟᱹᱜ ᱛᱟᱦᱮᱸ ᱠᱟᱱᱟ, ᱱᱚᱣᱟ ᱫᱚ ᱱᱩᱭᱤᱧ ᱮᱢ ᱠᱟᱫᱮ, ᱱᱚᱜᱼᱚᱭ ᱡᱚᱢᱮᱫ ᱠᱟᱱᱟ᱾ ᱛᱤᱱᱟᱹᱜ ᱥᱤᱵᱤᱞ ᱮᱢ ᱟᱹᱭᱠᱟᱹᱣ ᱫᱟ ᱡᱚᱢ ᱨᱮ, ᱪᱮᱫ ᱞᱮᱠᱟ ᱥᱤᱵᱤᱞ ᱠᱟᱱᱟ ᱥᱮ ᱵᱟᱝ? ᱟᱹᱰᱤ ᱥᱤᱵᱤᱞ᱾ ᱟᱹᱰᱤ ᱥᱤᱵᱤᱞ᱾ ᱟᱨ ᱟᱢ ᱢᱚᱛᱚ ᱟᱞᱚᱢ ᱡᱚᱢ ᱵᱟᱲᱟᱭᱟ, ᱤᱧ ᱦᱚᱸ ᱦᱟᱹᱴᱤᱧ ᱵᱟᱲᱟᱭ ᱢᱮ, ᱛᱤᱭᱟᱹᱜ ᱟᱠᱟᱫ ᱟᱹᱧ ᱛᱮᱦᱮᱧ, ᱤᱧ ᱚᱱᱟᱛᱮᱧ ᱡᱚᱢ ᱦᱚᱪᱚᱭᱟ, ᱵᱟᱠᱷᱟᱡ ᱟᱢ ᱢᱚᱛᱚ, ᱟᱢ ᱫᱚᱢ ᱛᱤᱭᱟᱹᱜ ᱠᱟᱛᱮ ᱠᱩᱢᱵᱽᱲᱩ ᱠᱟᱛᱮ, ᱢᱤᱫ ᱫᱚ ᱜᱟᱛᱮ ᱠᱚ ᱟᱡ ᱢᱚᱛᱚ ᱠᱩᱢᱵᱽᱲᱩ ᱠᱟᱛᱮ ᱡᱚᱢ ᱵᱟᱲᱟᱭᱮᱫ ᱠᱟᱱ ᱛᱟᱦᱮᱱᱟ᱾ ᱛᱤᱱᱟᱹᱜ ᱢᱚᱡᱽ ᱜᱮᱫ ᱥᱟᱯᱷᱟ ᱠᱟᱛᱮ, ᱛᱤᱱᱟᱹᱜ ᱢᱚᱡᱽ ᱮ ᱡᱚᱢᱮᱫ ᱠᱟᱱᱟ᱾ ᱥᱤᱵᱤᱞ ᱜᱮ ᱠᱟᱱᱟ ᱛᱚ? ᱱᱚᱜᱼᱚᱭ ᱛᱟᱹᱞᱤᱧ ᱤᱧᱟᱹᱜ, ᱩᱱᱤ ᱫᱚ ᱦᱟᱱᱮ ᱛᱟᱭ᱾ ᱟᱹᱰᱤ ᱢᱚᱴᱟᱢ ᱪᱷᱟᱵ ᱮᱫ ᱠᱟᱱ᱾ ᱟᱭᱢᱟ ᱦᱚᱲ ᱠᱚ ᱧᱮᱞᱮᱫ ᱢᱮᱭᱟ᱾ ᱧᱮᱞ ᱯᱮ ᱛᱤᱱᱟᱹᱜ ᱢᱚᱴᱟ ᱢᱚᱴᱟ ᱪᱷᱟᱵ ᱮᱫᱟ᱾ ᱟᱢᱜᱮ ᱰᱟᱴᱟ ᱠᱚᱠᱚ ᱞᱮᱠᱷᱟᱭ ᱛᱟᱢᱟ᱾ ᱚᱱᱮ ᱵᱟᱨᱭᱟ ᱦᱮᱱᱟᱜᱼᱟ᱾ ᱱᱤᱱ ᱦᱚᱸ ᱠᱷᱟᱵ ᱪᱟᱵᱟᱭᱮᱱᱟ᱾ ᱡᱚᱢ ᱪᱟᱵᱟ᱾ ᱟᱹᱰᱤ ᱥᱤᱵᱤᱞ᱾ ᱡᱟᱠ, ᱱᱚᱜᱼᱚᱭ ᱱᱤᱛᱚᱜ ᱫᱚ ᱫᱚᱠᱟᱱ ᱢᱤᱫ ᱜᱷᱟᱹᱲᱤᱡ ᱪᱟᱞᱟᱜᱼᱟ᱾ ᱵᱤᱞᱤ ᱠᱚ ᱟᱹᱜᱩ ᱦᱚᱪᱚᱭ ᱟᱨ ᱟᱹᱞᱩ, ᱚᱱᱟ ᱞᱮ ᱩᱛᱩᱭᱟ ᱛᱮᱦᱮᱧ ᱫᱚ᱾ ᱚᱱᱟ ᱩᱛᱩ ᱠᱟᱛᱮ ᱵᱚᱱ ᱡᱚᱢᱟ᱾ ᱪᱚᱞᱚ, ᱥᱟᱯᱲᱟᱣ᱾ ᱯᱟᱨᱥ ᱨᱮ ᱯᱚᱭᱥᱟ ᱠᱚ ᱮᱢᱟᱫᱤᱧᱟ, ᱩᱰᱩᱝ ᱟᱹᱫᱤᱧ ᱠᱚ ᱱᱚᱜᱼᱚᱭ᱾ 500 ᱴᱟᱠᱟᱧ ᱤᱫᱤᱭᱟ ᱟᱨ 10 ᱴᱟᱠᱟᱧ ᱤᱫᱤᱭᱟ᱾ ᱱᱤᱭᱟᱹ ᱜᱤᱧ ᱤᱫᱤᱭᱟ ᱛᱮᱦᱮᱧ ᱫᱚ᱾ ᱱᱤᱭᱟᱹᱧ ᱤᱫᱤᱭᱟ ᱟᱨ ᱥᱚᱫᱟᱧ ᱟᱹᱜᱩ ᱞᱮ ᱛᱟᱵᱚᱱ᱾ ᱪᱚᱞᱚ, ᱢᱚᱰᱟ ᱞᱮ᱾ ᱟᱹᱞᱩ ᱟᱨ ᱢᱤᱫᱴᱮᱡ ᱵᱤᱥᱠᱩᱴ ᱠᱚ ᱡᱚᱢ ᱵᱟᱲᱟᱭ ᱦᱩᱭᱩᱜᱼᱟ ᱪᱟ ᱠᱚ ᱥᱚᱸᱜᱮ᱾ ᱪᱚᱞᱚ, ᱱᱤᱛᱚᱜ ᱠᱷᱟᱫᱽᱞᱮ ᱞᱟᱹᱜᱤᱫ ᱟᱨ ᱵᱚᱱ ᱵᱷᱚᱨᱟᱣ ᱞᱟᱹᱜᱤᱫ ᱵᱮᱱᱟᱣ ᱵᱚᱱ ᱮᱦᱚᱵ ᱞᱮᱱ ᱜᱮ᱾ ᱠᱚ ᱤᱥᱤᱱ ᱠᱟᱜ ᱛᱮᱦᱮᱧ ᱫᱚ ᱱᱚᱜᱼᱚᱭ, ᱟᱨ ᱛᱮᱦᱮᱧ ᱫᱚ ᱱᱚᱜᱼᱚ ᱱᱟ ᱵᱤᱞᱤ ᱠᱚ ᱤᱥᱤᱱᱮᱫ ᱠᱟᱱ ᱛᱟᱞᱮᱭᱟ, ᱱᱚᱜᱼᱚᱭ ᱠᱚ ᱵᱷᱚᱨᱟᱣ ᱠᱟᱫᱟ ᱱᱚᱣᱟ ᱨᱮ᱾ ᱱᱚᱣᱟ ᱤᱥᱤᱱ ᱧᱚᱜᱚᱜᱼᱟ, ᱤᱱᱟᱹ ᱠᱟᱛᱮ ᱱᱚᱣᱟ ᱫᱚ ᱩᱨ ᱠᱟᱛᱮ ᱯᱷᱨᱟᱭ ᱦᱩᱭᱩᱜᱼᱟ ᱱᱟᱦᱟᱜ, ᱤᱱᱟᱹ ᱠᱟᱛᱮ ᱩᱛᱩᱭᱟᱠᱚ᱾ ᱛᱮᱦᱮᱧ ᱫᱚ ᱱᱤᱭᱟᱹ ᱜᱮ ᱩᱛᱩᱭ ᱛᱟᱵᱚᱱᱟ, ᱟᱨ ᱪᱮᱫ ᱵᱟᱝ? ᱫᱟᱹᱞ ᱦᱟᱱᱟ ᱪᱮᱫ ᱮᱢ ᱪᱚᱸᱫᱟ ᱠᱟᱱᱟ? ᱫᱟᱹᱞ᱾ ᱫᱟᱹᱞ ᱪᱚᱸᱫᱟ ᱠᱟᱱᱟ᱾ ᱫᱟᱹᱞ ᱟᱨ ᱱᱚᱣᱟ ᱵᱤᱞᱤ ᱩᱛᱩ, ᱟᱹᱞᱩ ᱠᱚ ᱱᱚᱣᱟᱢ ᱡᱚᱢ ᱦᱚᱪᱚ ᱵᱚᱱᱟ ᱛᱮᱦᱮᱧ ᱫᱚ? ᱦᱮᱸ᱾ ᱛᱮᱦᱮᱧ ᱫᱚ ᱚᱱᱟ ᱠᱚ ᱡᱚᱢ ᱦᱚᱪᱚᱭᱮᱫ ᱞᱮᱭᱟ ᱜᱟᱛᱮ ᱠᱚ᱾ ᱱᱚᱣᱟ ᱫᱚ ᱪᱮᱫ ᱥᱟᱨᱮᱡ ᱠᱟᱱ ᱛᱟᱢᱟ? ᱛᱚᱣᱟ ᱥᱟᱨᱮᱡ ᱠᱟᱱ ᱛᱟᱢᱟ? ᱛᱚᱣᱟ ᱥᱟᱨᱮᱡ ᱠᱟᱱ ᱛᱟᱢᱟ᱾ ᱦᱮᱸ, ᱪᱚᱞᱚ ᱤᱥᱤᱱ ᱵᱟᱲᱟ ᱠᱟᱛᱮ ᱤᱧ ᱦᱚᱸ ᱰᱟᱹᱵᱽᱨᱟᱹ ᱛᱮᱭᱟᱨᱚᱜᱼᱟ, ᱤᱱᱟᱹ ᱠᱟᱛᱮ ᱡᱚᱢ ᱠᱟᱛᱮ ᱚᱯᱷᱤᱥ ᱤᱧ ᱪᱟᱞᱟᱜᱼᱟ, ᱴᱷᱤᱠ ᱜᱮᱭᱟ? ᱦᱮᱸ᱾ ᱱᱚᱣᱟ ᱫᱚ ᱵᱤᱞᱤ ᱠᱚ ᱵᱟᱯᱷᱟᱣ ᱟᱠᱟᱱ ᱛᱟᱭᱟ᱾ ᱱᱚᱜᱼᱚᱭ ᱟᱹᱞᱩ, ᱱᱚᱣᱟ ᱫᱚ ᱵᱤᱞᱤ, ᱤᱱᱟᱹ ᱠᱟᱛᱮ ᱱᱚᱣᱟ ᱪᱤᱞᱠᱟ ᱪᱷᱟᱰᱟᱣ ᱜᱚᱫᱟ, ᱤᱱᱟᱹ ᱠᱟᱛᱮ ᱯᱷᱨᱟᱭ ᱠᱟᱛᱮ ᱤᱥᱤᱱ ᱵᱟᱲᱟ ᱜᱚᱫᱟᱭ, ᱤᱱᱟᱹ ᱠᱟᱛᱮ ᱱᱤᱛᱚᱜ ᱫᱚ ᱥᱟᱞᱟᱭ ᱫᱟ, ᱚᱱᱟ ᱠᱚ ᱯᱷᱮᱰ ᱠᱟᱱ ᱛᱟᱭ ᱛᱮ ᱚᱱᱟ ᱠᱚ ᱩᱨ ᱥᱟᱯᱷᱟᱭ ᱫᱟ ᱟᱨ ᱚᱱᱟ ᱯᱷᱨᱟᱭᱟ, ᱯᱷᱨᱟᱭ ᱠᱟᱛᱮ ᱩᱛᱩ ᱠᱚ ᱤᱥᱤᱱ ᱵᱟᱲᱟ ᱜᱚᱫᱟ᱾ ᱤᱭᱟᱹ ᱛᱚ ᱟᱹᱞᱩ ᱫᱚᱭ ᱩᱨ ᱥᱟᱹᱛ ᱠᱮᱫᱟ, ᱱᱤᱛᱚᱜ ᱫᱚ ᱱᱚᱣᱟ ᱵᱤᱞᱤ ᱥᱟᱹᱛᱮᱫ ᱠᱟᱱᱟ, ᱱᱚᱣᱟ ᱩᱨ ᱪᱷᱟᱰᱟᱣ ᱫᱟᱭ᱾ ᱤᱧ ᱦᱚᱸ ᱜᱚᱲᱚᱣᱟᱹᱧ ᱢᱮᱱᱮᱫ ᱠᱟᱱ ᱛᱟᱦᱮᱱᱟ, ᱜᱚᱲᱚᱣᱟᱭ ᱛᱟᱵᱚᱱᱟ᱾ ᱤᱱᱟᱹ ᱠᱟᱛᱮ ᱫᱚ ᱦᱟᱱᱛᱮ ᱤᱥᱤᱱ ᱥᱮᱫ ᱮ ᱞᱟᱦᱟᱭᱮᱫᱟ ᱱᱟᱦᱟᱜ᱾ ᱢᱟᱥᱟᱞᱟ ᱵᱟᱲᱟ ᱠᱚᱫᱚ ᱛᱤᱱᱟᱹᱜ ᱩᱥᱟᱹᱨᱟᱢ ᱥᱟᱞᱟ ᱜᱚᱫ ᱮᱫᱟ? ᱚᱱᱠᱟᱭ ᱥᱟᱞᱟᱭᱮᱫ ᱠᱟᱱᱟ, ᱱᱩᱭ ᱯᱮ ᱧᱮᱞᱮ ᱠᱟᱱᱟ᱾ ᱡᱚᱢ ᱞᱮᱠᱟ ᱧᱮᱞᱚᱜ ᱠᱟᱱᱟ, ᱛᱤᱱᱟᱹᱜ ᱢᱚᱡᱽ᱾ ᱚᱸᱰᱮ ᱥᱟᱞᱟᱣ ᱟᱠᱟᱫ ᱯᱮᱭᱟ ᱫᱚ, ᱟᱨᱦᱚᱸ ᱱᱚᱸᱰᱮ ᱥᱟᱞᱟ ᱡᱟᱣᱨᱟᱭᱮᱫ ᱠᱟᱱᱟ᱾ ᱯᱷᱨᱟᱭ ᱠᱟᱛᱮ ᱢᱚᱡᱽ ᱜᱮ ᱞᱮᱴᱚ ᱞᱮᱴᱚ ᱤᱥᱤᱱ, ᱠᱩᱲᱪᱟᱹ ᱠᱚ ᱪᱮᱫ ᱠᱚ ᱞᱟᱜᱟᱣᱟ ᱱᱟᱦᱟᱜ᱾ ᱞᱟᱹᱭ ᱵᱚᱱ ᱢᱮ ᱪᱮᱫ ᱠᱚᱢ ᱞᱟᱜᱟᱣᱟ ᱱᱟᱦᱟᱜ, ᱦᱳᱭ? ᱪᱮᱫ ᱞᱮᱠᱟᱭ ᱫᱟᱢ ᱚᱱᱟ ᱫᱚ? ᱛᱷᱚᱲᱟ ᱜᱟᱱ ᱱᱚᱰᱮ ᱫᱚ ᱜᱮᱫ ᱧᱚᱜ ᱦᱩᱭᱩᱜᱼᱟ, ᱤᱱᱟᱹ ᱠᱷᱟᱡ ᱵᱟᱝ ᱴᱷᱩᱜᱼᱟ, ᱵᱟᱠᱷᱟᱡ ᱴᱷᱩᱜᱼᱟ᱾ ᱢᱚᱡᱽ ᱛᱮ ᱞᱟᱹᱭ ᱠᱚ ᱢᱮ ᱛᱮ, ᱵᱟᱠᱷᱟᱡ ᱠᱚ ᱴᱷᱩ ᱦᱚᱪᱚᱭᱟ ᱠᱚ ᱪᱤᱠᱟᱹ᱾ ᱚᱱᱠᱟ ᱛᱷᱚᱲᱟ ᱜᱟᱱ ᱤᱭᱟᱹ ᱩᱰᱩᱠᱚᱜ ᱞᱟᱹᱜᱤᱫ᱾ ᱚᱱᱮ ᱚᱱᱠᱟ ᱩᱛᱩᱭ ᱦᱩᱭᱩᱜ ᱛᱟᱵᱚᱱᱟ᱾ ᱱᱚᱝᱠᱟᱢ ᱩᱛᱩ ᱵᱟᱲᱟᱭᱟ ᱫᱤᱱᱟᱹᱢ ᱦᱤᱞᱳᱜ ᱜᱮ ᱥᱮ ᱛᱮᱦᱮᱧ ᱜᱮ ᱚᱱᱠᱟᱢ ᱩᱛᱩᱭᱟ? ᱚᱱᱠᱟ ᱜᱮ ᱩᱛᱩᱭᱟ, ᱰᱟᱞᱰᱟ ᱩᱛᱩᱭ ᱠᱷᱟᱡ ᱫᱚ ᱚᱱᱠᱟ ᱯᱷᱨᱟᱭ ᱞᱟᱦᱟᱨᱮ ᱛᱷᱚᱲᱟᱧ ᱜᱮᱫ ᱧᱚᱜᱟ᱾ ᱠᱷᱟᱡ ᱫᱚ ᱴᱷᱩᱜᱼᱟ, ᱯᱮᱴᱮᱥ ᱯᱮᱴᱮᱥ ᱴᱷᱩᱜᱼᱟ, ᱢᱮᱫᱦᱟ ᱠᱚᱨᱮ ᱦᱚᱸ ᱥᱩᱱᱩᱢ ᱠᱚ ᱯᱟᱹᱥᱤᱨ᱾ ᱢᱟ, ᱞᱚ ᱪᱟᱵᱟᱜᱼᱟ ᱯᱮ ᱥᱟᱱᱟᱢ᱾ ᱜᱮᱫ ᱪᱟᱵᱟ ᱠᱮᱫᱟᱢ ᱚᱱᱟ ᱫᱚ? ᱜᱮᱫ ᱪᱟᱵᱟ ᱠᱤᱫᱟᱹᱧ᱾ ᱟᱨ ᱦᱟᱸᱰᱮ ᱫᱚ ᱵᱟᱝ ᱞᱚ ᱠᱟᱱᱟ, ᱥᱩᱱᱩᱢ ᱫᱚ ᱟᱹᱣᱨᱤᱢ ᱫᱩᱞᱟ? ᱥᱩᱱᱩᱢ ᱫᱚ ᱟᱹᱣᱨᱤᱧ ᱫᱩᱞᱟ᱾ ᱢᱟ ᱥᱩᱱᱩᱢ ᱫᱩᱞ᱾ ᱪᱤᱠᱟᱹ ᱦᱚᱸ ᱥᱩᱱᱩᱢ ᱫᱩᱞᱟ᱾ ᱢᱟ ᱫᱩᱞ ᱢᱮ᱾ ᱛᱮᱦᱮᱧ ᱫᱚ ᱫᱟᱠᱟ ᱩᱛᱩᱭᱮᱫ ᱠᱟᱱ ᱛᱟᱵᱚᱱᱟ, ᱱᱚᱜᱼᱚᱭ ᱧᱮᱞ ᱦᱚᱪᱚᱭᱮᱫ ᱵᱚᱱᱟ᱾ ᱪᱮᱫ ᱞᱮᱠᱟ ᱫᱟᱠᱟ ᱩᱛᱩᱭᱮᱫᱟ? ᱥᱩᱱᱩᱢ ᱫᱩᱞ ᱫᱟ, ᱚᱱᱟ ᱫᱚ ᱪᱤᱠᱟᱹ ᱞᱮᱢ ᱫᱩᱞᱟ? ᱯᱷᱟᱨᱟᱭᱟᱢ ᱚᱱᱟ ᱵᱤᱞᱤ? ᱦᱮᱸ᱾ ᱵᱤᱞᱤ ᱯᱷᱟᱨᱟᱭ᱾ ᱢᱤᱫ ᱫᱚᱢ ᱵᱷᱚᱨᱟᱣ ᱚᱱᱟ ᱵᱤᱞᱤ ᱫᱚ ᱥᱮ ᱵᱟᱨᱭᱟ ᱯᱮᱭᱟ ᱠᱟᱛᱮ? ᱢᱤᱫ ᱫᱚᱢ ᱨᱮ, ᱦᱟᱸ? ᱢᱤᱫ ᱫᱚᱢ ᱨᱮ ᱵᱷᱚᱨᱟᱣ᱾ ᱪᱮᱫ ᱞᱮᱠᱟ ᱯᱷᱟᱨᱟᱭ ᱫᱚ ᱚᱱᱛᱮ ᱟᱨᱚ ᱵᱚᱱ ᱧᱮᱞ ᱦᱚᱪᱚ ᱯᱮᱭᱟ᱾ ᱟᱢ ᱛᱚ ᱫᱚ? ᱦᱮᱸ᱾ ᱟᱹᱰᱤ ᱯᱷᱟᱨᱟᱠ ᱠᱷᱚᱱ ᱵᱷᱚᱨᱟᱣᱮᱫ ᱠᱟᱱ᱾ ᱥᱩᱱᱩᱢ ᱯᱟᱹᱥᱤᱨ ᱵᱟᱵᱚᱱ ᱵᱚᱛᱚᱨᱚᱜ ᱠᱟᱱᱟ? ᱵᱟᱢ ᱵᱚᱛᱚᱨᱚᱜ ᱠᱟᱱᱟ, ᱪᱤᱠᱟᱹ ᱛᱮᱠᱚ ᱩᱛᱩᱭᱟ ᱛᱚᱵᱮ ᱦᱚᱲ ᱫᱚ? ᱦᱮᱸ, ᱚᱱᱮ ᱚᱱᱠᱟ ᱵᱷᱚᱨᱟᱣ ᱠᱮᱫ ᱛᱟᱵᱚᱱᱟ, ᱚᱸᱰᱮ ᱵᱚᱱ ᱧᱮᱞ᱾ ᱪᱮᱫ ᱟᱨᱮᱢ ᱦᱟᱲᱵᱟᱲᱟ ᱫᱚ ᱚᱸᱰᱮ? ᱜᱷᱟᱱᱴᱟ ᱞᱟᱹᱜᱤᱫ ᱥᱩᱱᱩᱢ᱾ ᱢᱟ ᱜᱷᱟᱱᱴᱟ ᱢᱮ᱾ ᱠᱟᱲᱪᱩ᱾ ᱢᱟ ᱜᱷᱟᱱᱴᱟ ᱢᱮ, ᱪᱮᱫ ᱞᱮᱠᱟ ᱵᱟᱠᱷᱟᱱ ᱚᱱᱟ ᱟᱨ ᱚᱠᱟ ᱠᱚᱨᱮ ᱯᱟᱹᱥᱤᱨᱮᱢ ᱞᱟᱹᱭ ᱠᱚᱣᱟ᱾ ᱚᱱᱠᱟ ᱯᱮᱴᱮ ᱯᱮᱴᱮ ᱠᱟᱱᱟ᱾ ᱦᱮᱸ, ᱢᱟ᱾ ᱜᱷᱟᱸᱜᱽᱨᱟ ᱠᱟᱲᱪᱩ ᱠᱟᱱᱟ᱾ ᱚᱱᱮ ᱪᱚ ᱦᱩᱭᱮᱱ ᱛᱟᱢ ᱥᱮ ᱵᱟᱝ ᱦᱩᱭ ᱞᱮᱱᱟ? ᱦᱩᱭᱩᱜ ᱠᱟᱱ ᱛᱤᱧᱟ᱾ ᱚᱱᱮ ᱚᱱᱠᱟ ᱤᱥᱤᱱ ᱫᱚ ᱠᱚᱢ ᱟᱸᱪ ᱨᱮ ᱥᱮᱢ ᱪᱤᱠᱟᱹᱭ ᱛᱟᱵᱚᱱᱟ? ᱟᱸᱪ ᱠᱚᱢ ᱧᱚᱜ, ᱦᱟᱝ? ᱟᱹᱰᱤ ᱫᱷᱤᱢᱤ ᱦᱚᱸ ᱵᱟᱝ, ᱫᱷᱤᱢᱤ ᱦᱚᱸ ᱵᱟᱝ, ᱢᱤᱰᱤᱭᱟᱢ ᱨᱮ᱾ ᱦᱮᱸ, ᱢᱟ ᱱᱚᱜᱼᱚᱭ ᱤᱥᱤᱱᱮᱫ ᱠᱟᱱ ᱛᱟᱵᱚᱱᱟ, ᱱᱚᱛᱮ ᱵᱚᱱ ᱧᱮᱞ, ᱚᱱᱮ ᱯᱮ ᱧᱮᱞᱮᱫ ᱠᱟᱱ ᱛᱟᱭᱟ ᱪᱮᱫ ᱞᱮᱠᱟᱭ ᱜᱷᱟᱱᱴᱟᱭᱮᱫᱟ᱾ ᱚᱱᱮ ᱨᱚᱝᱜᱚ ᱨᱚᱝᱜᱚ ᱧᱮᱞᱚᱜ ᱠᱟᱱ ᱛᱟᱭᱟ, ᱛᱤᱱᱟᱹᱜ ᱥᱤᱵᱤᱞ ᱛᱟᱭᱟ ᱱᱟᱦᱟᱜ᱾ ᱢᱟ ᱤᱥᱤᱱ ᱵᱟᱲᱟ ᱠᱚ ᱛᱟᱢ ᱥᱮ ᱟᱨ ᱠᱟ ᱨᱚᱝᱜᱚᱜ ᱛᱟᱢᱟ ᱱᱟᱦᱟᱜ᱾ ᱪᱮᱫ ᱮᱢ ᱪᱤᱠᱟᱹ ᱠᱮᱫᱟ ᱱᱤᱛᱚᱜ? ᱠᱟᱹᱢᱤ ᱛᱤᱱᱟᱹᱜ ᱮᱢ ᱪᱤᱠᱟᱹ ᱠᱮᱫᱟ? ᱚᱠᱚᱨ? ᱢᱚᱥᱞᱟᱧ ᱨᱤᱫ ᱟᱹᱜᱩ ᱠᱮᱫᱟ, ᱱᱚᱜᱼᱚᱭ ᱱᱤᱛᱚᱜ ᱫᱚ ᱯᱮᱸᱭᱟᱡᱽ ᱵᱮᱱᱟᱜ ᱠᱟᱱᱟ᱾ ᱚᱠᱟ ᱨᱮ ᱢᱚᱥᱞᱟ ᱚᱸᱰᱮ? ᱚᱱᱮ᱾ ᱟᱨ ᱪᱮᱫ ᱞᱮᱠᱟ ᱨᱤᱫ ᱠᱮᱫᱟ? ᱢᱟᱹᱨᱤᱪ᱾ ᱟᱨ ᱵᱤᱞᱤ ᱫᱚᱢ ᱯᱷᱨᱟᱭ ᱠᱮᱫᱟ? ᱚᱠᱟ ᱨᱮ? ᱚᱸᱰᱮ ᱵᱤᱞᱤ ᱫᱚᱢ ᱯᱷᱨᱟᱭ ᱠᱮᱫᱟ᱾ ᱚᱱᱟ ᱦᱩᱭᱩᱜ ᱛᱟᱢᱟ, ᱟᱫᱚ ᱱᱚᱣᱟ ᱩᱛᱩ ᱤᱥᱤᱱ ᱵᱟᱲᱟ ᱜᱚᱫᱟ ᱵᱟᱝ? ᱚᱱᱠᱟ ᱩᱛᱩᱭ ᱞᱟᱜᱟᱣ ᱠᱟᱱᱟ ᱱᱤᱛᱚᱜ ᱫᱚ, ᱚᱱᱟ ᱯᱷᱨᱟᱭ ᱵᱟᱲᱟ ᱠᱟᱛᱮ᱾ ᱪᱮᱫ ᱞᱮᱠᱟ? ᱠᱩᱲᱪᱟᱹ, ᱫᱮᱥᱤ ᱠᱩᱲᱪᱟᱹ᱾ ᱫᱮᱥᱤ ᱠᱩᱲᱪᱟᱹ? ᱪᱮᱫ ᱞᱮᱠᱟ ᱱᱩᱭ ᱧᱮᱞᱮ ᱯᱮ, ᱞᱟᱡᱟᱜ ᱠᱟᱱᱟ, ᱵᱟᱝ ᱫᱚ ᱪᱤᱠᱟᱹᱜ ᱠᱟᱱᱟ ᱨᱚᱲ ᱦᱚᱸ᱾ ᱫᱟᱠᱟ ᱩᱛᱩ ᱛᱮᱦᱮᱧ ᱫᱚᱭ ᱵᱮᱱᱟᱣ ᱫᱟ, ᱚᱱᱟᱧ ᱩᱫᱩᱜ ᱟᱯᱮ ᱠᱟᱱ ᱠᱷᱟᱡ ᱫᱚ ᱱᱩᱭ ᱫᱚ ᱞᱟᱡᱟᱜ ᱠᱟᱱᱟ᱾ ᱠᱟᱹᱴᱤᱡ ᱠᱟᱹᱴᱤᱡ ᱠᱩᱲᱪᱟᱹ ᱪᱟᱥ ᱠᱟᱜ ᱯᱮ᱾ ᱚ, ᱚᱱᱛᱮ ᱨᱮ ᱚᱱᱮ ᱪᱟᱥ, ᱚᱱᱟᱢ ᱜᱮᱫ ᱟᱹᱜᱩ ᱠᱟᱫᱟ? ᱦᱮᱸ, ᱱᱚᱣᱟ ᱫᱚ ᱤᱧᱟᱹᱜ ᱵᱟᱲᱜᱮ ᱨᱮᱭᱟᱜ ᱠᱩᱲᱪᱟᱹ ᱠᱟᱱᱟ, ᱫᱮᱥᱤ ᱵᱟᱞᱟ᱾ ᱱᱚᱣᱟ ᱫᱚ ᱟᱹᱰᱤ ᱡᱚᱡᱚ ᱜᱮᱭᱟ᱾ ᱦᱮᱸ, ᱢᱟ ᱡᱚᱡᱚ ᱢᱚᱨᱚ ᱚᱱᱟᱜᱮ ᱞᱟᱜᱟᱣ ᱠᱟᱛᱮ ᱩᱛᱩ ᱵᱟᱲᱟ ᱠᱚ᱾ ᱠᱩᱲᱪᱟᱹ ᱞᱟᱜᱟᱣ ᱠᱟᱱ ᱱᱤᱛᱚᱜ ᱫᱚ ᱚᱱᱟ ᱵᱚᱱ ᱧᱮᱞᱮᱫ ᱠᱟᱱᱟ᱾ ᱟᱨ ᱦᱟᱸᱰᱮ ᱫᱚ ᱦᱟᱱᱟ ᱪᱮᱫ ᱪᱤᱠᱟᱹᱜ ᱠᱟᱱ ᱛᱟᱢᱟ? ᱚ, ᱯᱮᱸᱭᱟᱡᱽ ᱤᱥᱤᱱᱚᱜ ᱠᱟᱱᱟ, ᱢᱟᱹᱨᱤᱪ ᱠᱚ, ᱦᱟᱸ? ᱦᱮᱸ, ᱢᱟ ᱚᱱᱟ ᱠᱚ ᱞᱟᱜᱟᱣ ᱠᱟᱛᱮ ᱪᱟᱵᱟᱭᱮᱱ ᱛᱟᱵᱚᱱᱟ᱾ ᱱᱤᱛᱚᱜ ᱫᱚ ᱫᱟᱠᱟ ᱠᱚ ᱪᱮᱫ ᱠᱚᱠᱚ ᱤᱥᱤᱱ ᱠᱟᱣᱫᱤᱧᱟ ᱛᱤᱱᱟᱹᱜ ᱦᱟᱹᱵᱤᱡ, ᱫᱟᱠᱟᱧ ᱡᱚᱢ ᱞᱮ ᱛᱟᱵᱚᱱ ᱜᱮ᱾ ᱤᱱᱟᱹ ᱠᱟᱛᱮ ᱡᱚᱢ ᱵᱟᱲᱟ ᱠᱟᱛᱮ ᱚᱯᱷᱤᱥ ᱥᱮᱫ ᱪᱟᱞᱟᱜ ᱦᱩᱭᱩᱜ ᱛᱟᱵᱚᱱᱟ᱾ ᱧᱮᱞ ᱞᱟᱹᱜᱤᱫ ᱫᱟᱠᱟ ᱪᱮᱫ ᱠᱚ ᱞᱩ ᱠᱟᱣᱫᱤᱧᱟ᱾ ᱟᱨ ᱪᱟᱞᱟᱜ ᱵᱚᱱ ᱧᱮᱞ ᱞᱟᱹᱜᱤᱫ ᱛᱮᱦᱮᱧ ᱫᱚ᱾ ᱟᱪᱪᱷᱟ, ᱱᱚᱣᱟ ᱚᱸᱰᱮ ᱠᱚ ᱞᱩ ᱠᱟᱣᱫᱤᱧᱟ᱾ ᱱᱚᱣᱟ ᱫᱚ ᱫᱟᱹᱞ ᱦᱩᱭᱱᱟ᱾ ᱤᱱᱟᱹ ᱠᱟᱛᱮ ᱱᱚᱣᱟ ᱫᱚ ᱚᱱᱟ ᱵᱤᱞᱤ ᱩᱛᱩ ᱵᱚᱱ ᱧᱮᱞᱮᱫ ᱠᱟᱱ ᱛᱟᱦᱮᱸᱫ, ᱵᱤᱞᱤ ᱪᱷᱟᱱ ᱪᱷᱟᱱ ᱠᱚ ᱩᱛᱩ ᱟᱠᱟᱫᱼᱟ ᱢᱚᱡᱽ ᱜᱮ᱾ ᱤᱱᱟᱹ ᱠᱟᱛᱮ ᱯᱮᱸᱭᱟᱡᱽ ᱠᱚ ᱮᱢ ᱠᱟᱣᱫᱤᱧᱟ, ᱱᱚᱣᱟ ᱫᱚ ᱵᱩᱞᱩᱝ ᱟᱨ ᱢᱟᱹᱨᱤᱪ ᱛᱟᱦᱮᱸᱫ, ᱱᱤᱭᱟᱹ ᱫᱚ ᱫᱟᱜ᱾ ᱪᱚᱞᱚ, ᱟᱹᱰᱤ ᱟᱭᱴᱮᱢ ᱫᱚ ᱵᱟᱹᱱᱩᱜᱼᱟ᱾ ᱪᱚᱞᱚ, ᱱᱤᱭᱟᱹ ᱜᱮ ᱛᱮᱦᱮᱧ ᱫᱚ ᱡᱚᱢ ᱠᱟᱛᱮ ᱨᱮᱰᱤ ᱦᱩᱭᱩᱜᱼᱟ, ᱥᱠᱩᱞ ᱪᱟᱞᱟᱜ ᱛᱟᱵᱚᱱᱟ᱾ ᱴᱷᱤᱠ ᱜᱮᱭᱟ, ᱛᱚᱵᱮ ᱡᱚᱢ ᱞᱟᱹᱜᱤᱫ ᱛᱟᱵᱚᱱᱤᱧ᱾